ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱥᱮᱛᱟᱜ ᱥᱮᱛᱟᱜ ᱥᱚᱢᱚᱭ ᱠᱟᱱᱟ, ᱟᱨ ᱥᱮᱛᱟᱜ ᱠᱷᱚᱱᱟᱜ ᱜᱮ ᱱᱟᱦᱟᱜ ᱵᱞᱚᱜ ᱮᱛᱚᱦᱚᱵ ᱦᱩᱭᱩᱜ ᱠᱟᱱᱟ᱾ ᱟᱨ ᱯᱩᱨᱟᱹ ᱥᱮᱛᱟᱜ ᱠᱷᱚᱱᱟᱜ ᱜᱮ ᱛᱮᱦᱮᱧ ᱫᱚ ᱱᱟᱦᱟᱜ ᱥᱤᱛᱩᱝ ᱮ, ᱡᱟᱦᱟᱸ ᱞᱮᱠᱟ ᱪᱟᱸᱫᱚᱭ ᱨᱟᱠᱟᱵ ᱮᱱᱟᱭ, ᱛᱚ ᱚᱱᱠᱟ ᱜᱮ ᱥᱤᱛᱩᱝ ᱵᱩᱡᱷᱟᱹᱜ ᱠᱟᱱᱟ ᱟᱨ ᱩᱫᱽᱜᱟᱹᱨ ᱦᱚᱸ ᱵᱩᱡᱷᱟᱹᱜ ᱠᱟᱱᱟ᱾ ᱛᱚ ᱱᱚᱜᱼᱚᱭ ᱥᱮᱛᱟᱜ ᱠᱟᱹᱢᱤ ᱠᱚᱫᱚ ᱪᱟᱵᱟ ᱵᱟᱲᱟ ᱠᱮᱜᱼᱟ ᱵᱚᱱ, ᱤᱥᱤᱱ ᱵᱟᱲᱟ, ᱡᱚᱜ ᱵᱟᱲᱟ, ᱜᱟᱥᱟᱣ ᱵᱟᱲᱟ ᱠᱚᱫᱚ᱾ ᱟᱨ ᱱᱚᱛᱮ ᱥᱚᱠᱛᱚ ᱜᱟᱡᱟᱲ ᱟᱠᱟᱱᱟ, ᱯᱩᱴᱩᱥ ᱜᱟᱡᱟᱲ, ᱵᱟᱲᱜᱮ ᱨᱮᱜᱮ ᱜᱟᱡᱟᱲ ᱫᱚ, ᱟᱨ ᱦᱟᱱᱛᱮ ᱫᱚ ᱴᱟᱺᱰᱤ ᱜᱮᱭᱟ, ᱴᱟᱺᱰᱤ ᱫᱤᱥᱚᱢ ᱦᱚᱲ ᱢᱟ ᱴᱟᱺᱰᱤ ᱜᱮᱭᱟ᱾ ᱛᱚ ᱵᱟᱲᱜᱮ ᱥᱮᱫ ᱨᱮᱫᱚᱢ ᱵᱩᱡᱷᱟᱹᱣᱟ ᱵᱩᱨᱩ ᱫᱤᱥᱚᱢ ᱦᱚᱲ ᱞᱮᱠᱟ, ᱩᱱᱟᱹᱜ ᱜᱟᱡᱟᱲ ᱟᱠᱟᱱᱟ ᱥᱮ, ᱚᱱᱟ ᱫᱚ ᱥᱤᱠᱲᱤᱡ ᱰᱷᱮᱨᱚᱜ ᱞᱟᱹᱜᱤᱫ ᱱᱚᱝᱠᱟ ᱜᱟᱡᱟᱲ ᱫᱚ, ᱯᱩᱨᱩ ᱠᱚ ᱮᱢᱟᱱ ᱛᱮᱭᱟᱜ ᱪᱮᱫ ᱠᱚᱪᱚ ᱚᱱᱠᱟ ᱜᱟᱡᱟᱲ ᱟᱠᱟᱱᱟ᱾ ᱛᱚ ᱱᱚᱜᱼᱚᱭ ᱥᱮᱛᱟᱜ ᱥᱮᱛᱟᱜ ᱥᱚᱢᱚᱭ ᱛᱟᱵᱚᱱ, ᱟᱨ ᱱᱚᱛᱮ ᱨᱮ ᱚᱱᱟ ᱡᱷᱟᱹᱱᱴᱤ ᱥᱩᱨ ᱨᱮᱱᱟᱝ ᱥᱟᱦᱟᱱ ᱠᱚ ᱮᱱᱟᱝ ᱫᱟᱹᱛᱟᱹᱱᱤ ᱫᱟᱹᱛᱟᱹᱱᱤ ᱛᱮ ᱟᱭᱳ ᱚᱰᱚᱠ ᱦᱚᱴᱚ ᱟᱠᱟᱫᱼᱟᱭ᱾ ᱱᱚᱜᱼᱚᱭ ᱛᱟᱥᱮ ᱟᱠᱟᱫᱼᱟᱭ ᱱᱟᱦᱟᱜ᱾ ᱛᱚ ᱱᱚᱛᱮ ᱥᱤᱛᱩᱝ ᱞᱮᱱᱠᱷᱟᱱ ᱱᱚᱛᱮ ᱱᱟᱦᱟᱜ ᱨᱚᱦᱚᱲᱚᱜᱼᱟ ᱥᱟᱦᱟᱱ ᱠᱚ᱾ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱱᱟᱯᱟᱭ ᱧᱮᱞᱚᱜ ᱠᱟᱱᱟ ᱟᱵᱚ ᱟᱹᱛᱩ ᱫᱤᱥᱚᱢ᱾ ᱛᱚ ᱱᱚᱜᱼᱚᱭ ᱱᱤᱛᱚᱜ ᱢᱟ ᱦᱩᱲᱩ ᱠᱚ ᱨᱚᱦᱚᱭ ᱟᱠᱟᱱᱟ ᱥᱮ ᱵᱟᱹᱫᱽ ᱠᱚᱨᱮ, ᱛᱚ ᱦᱟᱹᱨᱭᱟᱹᱲ ᱜᱮ, ᱟᱨ ᱟᱲᱮ ᱟᱲᱮ ᱛᱮᱫᱚ ᱯᱩᱸᱰ ᱜᱮ ᱱᱚᱜᱼᱚᱭ ᱠᱟᱹᱥᱤ ᱵᱟᱦᱟ, ᱟᱨ ᱫᱷᱟᱨᱮ ᱫᱷᱟᱨᱮ ᱛᱮ ᱱᱚᱝᱠᱟ ᱵᱩᱡᱷᱟᱹᱜ ᱠᱟᱱᱟ, ᱱᱚᱣᱟ ᱛᱟᱞᱟ ᱨᱮᱢᱟ ᱵᱟᱹᱫᱽ ᱠᱚ ᱫᱟᱨᱮ ᱠᱚ ᱠᱤᱪᱷᱤ ᱢᱮᱱᱟᱜᱼᱟ, ᱦᱮᱸ, ᱟᱨ ᱫᱷᱟᱨᱮ ᱫᱷᱟᱨᱮ ᱛᱮ ᱵᱩᱨᱩ, ᱚᱱᱮ ᱟᱹᱰᱤ ᱥᱟᱺᱜᱤᱧ ᱨᱮ, ᱛᱚ ᱜᱷᱮᱨᱟ ᱮᱥᱮᱫ ᱟᱠᱟᱫᱼᱟᱭ, ᱱᱚᱝᱠᱟ ᱛᱮ ᱢᱮᱱᱟᱜᱼᱟ ᱚᱱᱮ ᱫᱷᱟᱨᱮ ᱫᱷᱟᱨᱮ ᱛᱮ᱾ ᱱᱚᱛᱮ ᱫᱚ ᱜᱟᱡᱟᱲ ᱧᱚᱜ ᱜᱮᱭᱟ, ᱟᱹᱰᱤ ᱪᱮᱦᱨᱟ ᱧᱮᱞᱚᱜ ᱠᱟᱱᱟ, ᱱᱟᱯᱟᱭ᱾ ᱤᱨᱤᱞ ᱠᱚᱲᱟ ᱛᱤᱧ ᱥᱮᱴᱮᱨ ᱛᱚᱨᱟ ᱥᱚᱨᱵᱚᱛ ᱮ ᱵᱮᱱᱟᱣᱟᱹᱧ ᱠᱟᱱᱟ᱾ ᱟᱛᱟᱝ ᱫᱟᱨᱟᱢᱤᱧ ᱠᱟᱱᱟ᱾ ᱡᱚᱦᱟᱨ ᱠᱚᱫᱚ ᱟᱹᱣᱨᱤ ᱡᱚᱦᱟᱨ ᱟᱹᱧ, ᱠᱷᱟᱹᱞᱤ ᱥᱚᱨᱵᱚᱛ ᱢᱟᱲᱟᱝ ᱮ ᱵᱮᱱᱟᱣᱟᱹᱧ ᱠᱟᱱᱟ᱾ ᱵᱟᱰᱟᱭ ᱴᱷᱤᱠ ᱞᱮᱟᱢ ᱦᱤᱡᱩᱜ ᱠᱟᱹᱱᱟᱹᱧ᱾ ᱦᱳᱭ, ᱚᱱᱠᱟ ᱫᱷᱟᱨᱟᱧ ᱵᱩᱡᱷᱟᱹᱣᱮᱫ᱾ ᱚᱱᱠᱟᱢ ᱵᱩᱡᱷᱟᱹᱣᱮᱫ ᱛᱟᱦᱮᱱᱟ? ᱦᱳᱭ᱾ ᱥᱚᱨᱵᱚᱛ ᱵᱮᱱᱟᱣ ᱪᱷᱩᱴᱟᱹᱣ ᱠᱟᱱᱟᱭ᱾ ᱟᱹᱰᱤ ᱫᱤᱱ ᱯᱚᱨᱮ ᱛᱟᱵᱚᱱ ᱟᱭᱳᱣᱟᱜ ᱡᱟᱱᱟᱢ ᱚᱲᱟᱜ ᱦᱮᱡ ᱦᱩᱭ ᱟᱠᱟᱱᱟ᱾ ᱛᱟᱨ ᱟᱭᱳ ᱢᱮᱱᱟᱭᱟ᱾ ᱟᱹᱰᱤ ᱫᱤᱱ ᱯᱚᱨᱮ ᱪᱮ ᱛᱤᱱᱟᱹᱜ, ᱢᱤᱫ ᱥᱮᱨᱢᱟ ᱢᱟ ᱡᱟᱹᱥᱛᱤᱭᱮᱱᱟ ᱪᱮ? ᱢᱤᱫ ᱥᱮᱨᱢᱟ ᱜᱮ ᱦᱩᱭᱱᱟ, ᱫᱤᱱ ᱠᱟᱞᱚᱢ ᱦᱩᱞ ᱢᱟᱦᱟ ᱨᱮ᱾ ᱦᱩᱞ ᱢᱟᱦᱟ ᱨᱮ ᱦᱮᱡ ᱞᱮᱱᱟ ᱯᱮ? ᱦᱩᱞ ᱢᱟᱦᱟ ᱫᱚ ᱤᱭᱟᱹ ᱡᱚᱠᱷᱚᱱ, ᱦᱳᱭ, ᱦᱟᱱᱮ ᱪᱮᱫ ᱤᱱᱟᱹ ᱟᱫᱚ ᱦᱩᱞ ᱢᱟᱦᱟ ᱫᱚ ᱦᱳᱭ᱾ ᱢᱤᱫ ᱥᱮᱨᱢᱟ ᱜᱮ ᱦᱩᱭᱱᱟ᱾ ᱡᱟᱹᱥᱛᱤᱭᱮᱱᱟ ᱱᱮ᱾ ᱡᱟᱹᱥᱛᱤ᱾ ᱡᱟᱹᱥᱛᱤ, ᱦᱳᱭ᱾ ᱛᱚ ᱩᱱ ᱡᱚᱦᱚᱜ ᱦᱮᱡ ᱦᱩᱭ ᱞᱮᱱ ᱛᱟᱦᱮᱱᱚᱜ, ᱟᱹᱞᱤᱧ ᱜᱮᱞᱤᱧ ᱦᱮᱡ ᱞᱮᱱ ᱛᱟᱦᱮᱱᱚᱜ, ᱟᱨ ᱛᱮᱦᱮᱧ ᱩᱛᱟᱹᱨ ᱱᱚᱜᱼᱚᱭ ᱜᱚᱢᱦᱟ ᱵᱟᱥᱠᱮ ᱵᱟᱥᱠᱮ᱾ ᱛᱚ ᱟᱨ ᱢᱟᱢᱚ ᱚᱲᱟᱜ ᱢᱟ ᱱᱟᱦᱟᱜ ᱛᱟᱵᱚᱱ ᱯᱮ ᱵᱟᱰᱟᱭ ᱜᱮᱭᱟ, ᱠᱩᱞᱟᱹᱭ ᱵᱤᱨᱟᱹ᱾ ᱠᱩᱞᱟᱹᱭ ᱵᱤᱨᱟᱹ ᱱᱟᱦᱟᱜ ᱛᱟᱵᱚᱱ, ᱟᱨ ᱟᱵᱚ ᱥᱩᱨ ᱨᱮᱦᱚᱸ ᱢᱤᱫᱴᱤᱡ ᱠᱩᱞᱟᱹᱭ ᱵᱤᱨᱟᱹ ᱢᱮᱱᱟᱜᱼᱟ᱾ ᱱᱚᱣᱟ ᱫᱚ ᱵᱟᱰᱟᱭ ᱪᱮᱫ ᱠᱩᱞᱟᱹᱭ ᱵᱤᱨᱟᱹ? ᱫᱤᱱ ᱜᱤᱧ ᱟᱫᱚᱜᱼᱟ᱾ ᱟᱨ ᱟᱵᱚ ᱥᱩᱨ ᱫᱚ ᱪᱮᱫ ᱠᱩᱞᱟᱹᱭ ᱵᱤᱨᱟᱹ? ᱚᱱᱟ ᱫᱚ ᱵᱟᱞᱠᱟ ᱠᱩᱞᱟᱹᱭ᱾ ᱵᱟᱞᱠᱟ ᱠᱩᱞᱟᱹᱭ᱾ ᱩᱱᱟᱹᱜ ᱜᱟᱱ ᱠᱚ ᱢᱤᱫ ᱢᱤᱫ ᱜᱮᱠᱚ ᱧᱩᱛᱩᱢ ᱠᱟᱜ ᱫᱚ᱾ ᱛᱚ ᱦᱳᱭ, ᱟᱵᱚ ᱫᱚ ᱱᱟᱦᱟᱜ ᱞᱟᱴᱷᱮ ᱠᱩᱞᱟᱹᱭ ᱵᱤᱨᱟᱹ ᱢᱟᱢᱚ ᱚᱲᱟᱜ ᱛᱟᱵᱚᱱ, ᱛᱮᱛᱲᱟ ᱥᱩᱨ᱾ ᱟᱨ ᱱᱚᱛᱮ ᱨᱮ? ᱵᱚᱱ, ᱚᱱᱮ ᱤᱭᱟᱹ, ᱢᱩᱰᱩ ᱥᱩᱨ, ᱚᱱᱮ ᱥᱠᱩᱞ, ᱢᱩᱰᱩ ᱥᱠᱩᱞ, ᱮᱱᱛᱮ ᱨᱮ ᱚᱱᱮ ᱵᱚᱱ ᱠᱟᱹᱴᱷᱤ ᱠᱚ ᱢᱮᱛᱟᱜᱼᱟ, ᱚᱱᱟ ᱜᱮ᱾ ᱪᱮᱫ? ᱩᱱᱤ ᱦᱚᱞᱟᱭ ᱦᱮᱡ ᱞᱮᱱ, ᱦᱚᱯᱚᱱ ᱠᱩᱲᱤ ᱟᱹᱜᱩ ᱟᱨ ᱱᱚᱛᱮ ᱨᱮ ᱵᱩᱰᱤ ᱟᱭᱳ ᱢᱮᱱᱟᱭᱟ, ᱱᱩᱭ ᱛᱟᱵᱚᱱ ᱱᱚᱜᱼᱚ ᱱᱚᱝᱠᱟ ᱢᱮᱱᱟᱭᱟ᱾ ᱟᱫᱚᱧ ᱢᱮᱛᱟᱭ ᱠᱟᱹᱱᱟᱹᱧ, "ᱮ ᱢᱟᱹᱭ, ᱵᱚᱱ ᱠᱟᱹᱴᱷᱤ ᱨᱮᱜᱮ ᱯᱮᱲᱟ ᱚᱱᱠᱟ ᱫᱚ ᱢᱮᱱᱟᱜ ᱠᱚᱣᱟ?" ᱟᱫᱚ ᱛᱤᱱᱟᱹᱜ ᱠᱩᱲᱤ ᱜᱮ ᱧᱮᱞᱚᱜ ᱠᱟᱱᱟ, ᱧᱮᱞ ᱢᱮ᱾ ᱟᱹᱰᱤ ᱪᱮᱦᱨᱟᱢ ᱧᱮᱞᱚᱜ ᱠᱟᱱᱟ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ ᱟᱨ ᱱᱚᱛᱮ ᱦᱮᱡ ᱟᱠᱟᱱᱟᱹᱧ ᱵᱟᱲᱜᱮ ᱥᱮᱱ᱾ ᱧᱮᱞ ᱫᱟᱲᱮᱭᱟᱜ ᱠᱟᱱ ᱜᱮᱭᱟᱵᱚᱱ ᱯᱩᱨᱟᱹ ᱜᱟᱡᱟᱲ ᱜᱮᱭᱟ᱾ ᱥᱤᱠᱲᱤᱡ ᱵᱟᱥᱟ ᱞᱟᱹᱜᱤᱫ ᱫᱚ ᱵᱮᱥ᱾ ᱟᱨ ᱵᱩᱨᱩ ᱫᱤᱥᱚᱢ ᱞᱮᱠᱟ ᱵᱩᱡᱷᱟᱹᱜ ᱠᱟᱱᱟ᱾ ᱛᱚ ᱢᱟᱢᱚ ᱚᱲᱟᱜ ᱦᱚᱸ ᱱᱟᱦᱟᱜ ᱛᱟᱵᱚᱱ ᱴᱟᱺᱰᱤ ᱫᱤᱥᱚᱢ ᱠᱟᱱ ᱜᱮᱭᱟ᱾ ᱦᱮᱞᱛᱟ ᱫᱟᱨᱮ ᱞᱮᱠᱟ ᱢᱟᱫ ᱫᱟᱨᱮ ᱠᱟᱱᱟ᱾ ᱱᱚᱣᱟ ᱠᱷᱚᱱᱟᱜ ᱦᱩᱰᱤᱧ ᱦᱩᱰᱤᱧᱟᱜ ᱚᱱᱟ ᱡᱟᱦᱟᱸ ᱵᱤᱨ ᱢᱟᱫ ᱠᱚ ᱞᱟᱹᱭᱟ, ᱚᱱᱟ ᱫᱚ ᱦᱮᱞᱛᱟᱜᱼᱟ᱾ ᱟᱨ ᱱᱚᱣᱟ ᱫᱚ ᱟᱹᱛᱩ ᱢᱟᱫ ᱠᱟᱱᱟ, ᱢᱚᱴᱟ ᱜᱮᱭᱟ᱾ ᱛᱚ ᱱᱚᱣᱟ ᱫᱚ ᱵᱟᱠᱚ ᱡᱚᱢᱟ ᱱᱚᱣᱟ ᱫᱚ᱾ ᱟᱨ ᱡᱚᱢ ᱦᱚᱲ ᱫᱚ ᱯᱟᱞᱮᱱ ᱠᱚ ᱡᱚᱢ ᱜᱮᱭᱟ ᱠᱚ᱾ ᱚᱱᱟ ᱦᱩᱰᱤᱧ ᱢᱟᱫ ᱠᱚ ᱡᱚᱢᱟ, ᱢᱟᱫ ᱫᱟᱨᱮ ᱠᱚ ᱡᱚᱢᱟ᱾ ᱚᱠᱟ ᱥᱮᱱ ᱫᱚᱵᱚᱱ ᱡᱚᱢᱟ ᱪᱮ ᱵᱟᱝᱜᱮ, ᱟᱞᱮ ᱵᱩᱨᱩ ᱫᱤᱥᱚᱢ ᱥᱮᱱ ᱫᱚ ᱡᱚᱢᱟᱞᱮ ᱢᱟᱫ ᱫᱟᱨᱮ᱾ ᱱᱚᱝᱠᱟᱱᱟᱜ ᱫᱚ ᱵᱟᱝᱜᱮ, ᱦᱩᱰᱤᱧᱟᱜ ᱫᱚ ᱞᱟᱹᱴᱩ ᱜᱮ ᱫᱚ, ᱚᱱᱟ ᱦᱩᱰᱤᱧ ᱦᱩᱰᱤᱧᱟᱜ᱾ ᱛᱚ ᱮᱱᱟᱝ ᱟᱬᱜᱟᱛ ᱨᱮ ᱦᱮᱡ ᱟᱠᱟᱱᱟ ᱵᱚᱱ ᱤᱱᱟᱹ 12 ᱵᱟᱡᱮ ᱜᱟᱱ ᱞᱮᱠᱟ, ᱥᱤᱛᱩᱝ ᱥᱤᱛᱩᱝ ᱛᱚ, ᱥᱤᱛᱩᱝ ᱠᱚ ᱨᱟᱲᱮᱡ ᱮᱱᱟ ᱱᱚᱜᱼᱚᱭ᱾ ᱟᱨ ᱱᱤᱛᱚᱝ ᱫᱚ ᱱᱟᱦᱟᱜ ᱨᱩᱣᱟᱹᱲᱟᱵᱚᱱ᱾ ᱪᱟᱸᱫᱚ ᱫᱚ ᱟᱹᱣᱨᱤ ᱦᱟᱹᱥᱩᱨᱚᱜᱼᱟᱭ, ᱛᱚ ᱨᱤᱢᱤᱞ ᱟᱠᱟᱫ ᱥᱮ ᱮᱱᱠᱷᱟᱱ ᱦᱟᱹᱥᱩᱨᱚᱜ ᱠᱟᱱ ᱞᱮᱠᱟᱭ ᱧᱮᱞᱚᱜ ᱵᱩᱡᱷᱟᱹᱜ ᱠᱟᱱᱟ, ᱛᱚ ᱧᱩᱛ ᱜᱮ ᱯᱩᱞᱥᱩ ᱯᱩᱞᱥᱩ ᱜᱮ ᱧᱮᱞᱚᱜ ᱠᱟᱱᱟ᱾ ᱛᱚ ᱦᱳᱭ, ᱱᱤᱛᱚᱝ ᱨᱩᱣᱟᱹᱲᱟᱵᱚᱱ ᱟᱨ ᱛᱮᱦᱮᱧ ᱫᱚ ᱱᱟᱦᱟᱜ ᱢᱚᱝᱜᱚᱞ ᱵᱟᱨ ᱠᱟᱱᱟ, ᱟᱵᱚ ᱥᱩᱨ ᱨᱮ ᱦᱟᱴ ᱦᱩᱭᱩᱜᱼᱟ ᱟᱨ ᱢᱟᱢᱚ ᱛᱟᱠᱚ ᱦᱚᱸ ᱚᱸᱰᱮ ᱜᱮ ᱦᱟᱴ ᱠᱚ ᱪᱟᱞᱟᱜᱼᱟ, ᱦᱩᱞᱟᱹ ᱵᱮᱲᱟ ᱦᱟᱴ ᱢᱚᱝᱜᱚᱞ ᱵᱟᱨ ᱫᱤᱱ ᱨᱮ᱾ ᱛᱚ ᱦᱟᱴ ᱥᱮᱱ ᱛᱮ ᱱᱟᱦᱟᱜ ᱚᱲᱟᱜ ᱵᱚᱱ ᱥᱮᱱᱚᱜᱼᱟ᱾ ᱛᱚ ᱱᱤᱛᱚᱝ ᱱᱚᱜᱼᱚᱭ ᱥᱮᱱᱚᱜ ᱞᱟᱹᱜᱤᱫ ᱱᱟᱦᱟᱜ ᱵᱚᱱ᱾ ᱱᱤᱛᱚᱝ ᱢᱟ ᱵᱟᱹᱫᱽ ᱠᱟᱹᱢᱤ ᱠᱚ ᱪᱟᱹᱞᱩ ᱟᱠᱟᱱ ᱜᱮᱭᱟ ᱟᱨ ᱢᱟᱹᱢᱤ ᱛᱟᱠᱚ ᱦᱚᱸ ᱟᱹᱣᱨᱤ ᱠᱚ ᱪᱟᱵᱟᱭᱟ᱾ ᱟᱫᱚ ᱢᱟᱹᱢᱤ ᱫᱚ ᱱᱟᱦᱟᱜ ᱵᱟᱹᱫᱽ ᱮ ᱪᱟᱞᱟᱣ ᱟᱠᱟᱱᱟᱭ, ᱛᱚ ᱩᱱᱤ ᱜᱮ ᱱᱟᱦᱟᱜ ᱞᱮ ᱛᱟᱺᱜᱤ ᱛᱟᱺᱜᱤ ᱠᱟᱱᱟ᱾ ᱞᱮ ᱢᱩᱞᱤᱭᱟᱹ ᱠᱚ ᱤᱫᱤ ᱟᱠᱟᱫ ᱠᱚᱣᱟ ᱥᱮ, ᱟᱫᱚ ᱞᱮ ᱦᱤᱡᱩᱜ ᱠᱷᱟᱱ ᱠᱚ ᱤᱱᱟᱹᱜ ᱛᱮ, ᱛᱚ ᱧᱮᱯᱮᱞ ᱛᱟᱨᱟ ᱟᱵᱚᱱ, ᱟᱹᱰᱤ ᱫᱤᱱ ᱯᱚᱨᱮ ᱵᱚᱱ ᱦᱮᱡ ᱟᱠᱟᱱᱟ᱾ ᱟᱫᱚ ᱟᱹᱣᱨᱤ ᱠᱚ ᱦᱤᱡᱩᱜᱼᱟ ᱱᱤᱛᱚᱝ ᱦᱚᱸ ᱜᱮ᱾ ᱛᱚ ᱥᱮ ᱵᱟᱵᱚᱱ ᱛᱟᱺᱜᱤᱭᱟ ᱵᱚᱞᱮ, ᱥᱮᱱᱚᱜ ᱟᱵᱚᱱ ᱟᱨ ᱢᱟᱢᱚ ᱥᱟᱞᱟᱜ ᱫᱚ ᱧᱟᱯᱟᱢ ᱮᱱᱟ ᱵᱚᱱ᱾ ᱟᱨ ᱛᱚᱵᱚᱱ ᱥᱮᱱᱚᱜ ᱟᱵᱚᱱ ᱱᱤᱛᱚᱝ, ᱟᱨ ᱥᱮᱱᱚᱜ ᱥᱮᱱᱚᱜ ᱛᱮ ᱱᱟᱦᱟᱜ ᱵᱚᱱ ᱟᱹᱭᱩᱵᱚᱜ ᱜᱮᱭᱟ᱾ ᱠᱚᱪᱟ ᱵᱟᱲᱜᱮ ᱨᱮ ᱟᱹᱰᱤ ᱜᱟᱱ ᱠᱚ ᱞᱟᱴᱟ ᱟᱠᱟᱫ ᱱᱚᱜᱼᱚᱭ ᱜᱷᱟᱸᱜᱽᱨᱟ ᱱᱟᱹᱲᱤ᱾ ᱟᱫᱚ ᱱᱟᱦᱟᱜ ᱢᱟᱹᱨᱤᱪ ᱤᱫᱤ ᱛᱟᱨᱟᱭ ᱞᱟᱹᱜᱤᱫ ᱤᱧ᱾ ᱱᱚᱜᱼᱚᱭ ᱢᱟᱹᱨᱤᱪ ᱫᱟᱨᱮ ᱥᱚᱠᱛᱚ ᱞᱟᱹᱴᱩ ᱫᱟᱨᱮ ᱟᱠᱟᱱᱟ, ᱱᱚᱜᱼᱚᱭ ᱤᱧ ᱠᱷᱚᱱᱟᱜ ᱪᱮᱛᱟᱱ ᱜᱮ ᱵᱟᱨᱟᱵᱟᱨᱤ᱾ ᱛᱚ ᱱᱚᱜᱼᱚᱭ ᱛᱟᱨᱟᱝ, ᱦᱮᱸ, ᱧᱮᱞᱮᱜ ᱟᱹᱧ ᱛᱚ ᱛᱤᱱᱟᱹᱜ ᱜᱟᱱ ᱟᱭᱳ ᱠᱚᱢ ᱫᱷᱟᱨᱟ ᱜᱚᱫ ᱤᱫᱤ ᱠᱮᱜᱼᱟᱭ᱾ ᱛᱚ ᱤᱧ ᱧᱮᱞᱮᱜ ᱟᱹᱧ, ᱧᱮᱞ ᱜᱮ᱾ ᱟᱨ ᱟᱵᱚᱣᱟᱜ ᱵᱟᱲᱜᱮ ᱨᱮ ᱡᱟᱦᱟᱸ ᱫᱷᱚᱱᱤᱭᱟᱹ ᱢᱮᱱᱟᱜᱼᱟ, ᱪᱟᱭᱱᱟ ᱫᱷᱚᱱᱤᱭᱟᱹ, ᱚᱱᱟ ᱫᱚ ᱢᱟᱢᱚ ᱚᱲᱟᱜ ᱠᱷᱚᱱᱟᱜ ᱜᱮ ᱤᱛᱟᱹ ᱵᱚᱱ ᱤᱫᱤ ᱞᱮᱫ ᱛᱟᱦᱮᱸᱫ᱾ ᱚᱱᱮ ᱚᱸᱰᱮ, ᱚᱱᱮ ᱢᱮᱱᱟᱜᱼᱟ, ᱱᱚᱜᱼᱚᱭ ᱛᱟᱨᱟᱝ᱾ ᱱᱚᱰᱮᱱᱟᱜ ᱤᱛᱟᱹ ᱜᱮ ᱱᱟᱦᱟᱜ ᱵᱚᱱ ᱤᱫᱤ ᱟᱠᱟᱜᱼᱟ᱾ ᱜᱚᱫ ᱠᱮᱜᱼᱟᱢ ᱪᱮ? ᱢᱟᱹᱨᱤᱪ ᱮᱢ ᱜᱚᱫ ᱠᱮᱜᱼᱟ ᱪᱮ? ᱦᱩᱭᱩᱜᱼᱟ, ᱦᱮᱸ? ᱤᱱᱟᱹ ᱠᱷᱟᱱ ᱜᱮ, ᱦᱳᱭ᱾ ᱟᱭᱳᱭ ᱜᱚᱫ ᱤᱫᱤ ᱠᱮᱜᱼᱟᱭ᱾ ᱟᱨ ᱢᱤᱫ ᱪᱤᱨᱟᱹ᱾ ᱛᱚ, ᱤᱱᱟᱹ ᱠᱷᱟᱱ ᱜᱮᱵᱚᱱ ᱦᱩᱭᱩᱜᱼᱟ᱾ ᱱᱚᱣᱟ ᱢᱟ ᱟᱹᱰᱤ ᱫᱤᱱ ᱢᱟ ᱵᱟᱭ ᱛᱟᱦᱮᱱᱟ᱾ ᱜᱚᱫ ᱛᱟᱨᱟ ᱜᱮ ᱪᱮᱨᱦᱟᱢ ᱡᱚᱢᱟ, ᱨᱟᱥᱚᱜ ᱨᱟᱥᱚᱜ᱾ ᱟᱨ ᱠᱷᱟᱱ ᱛᱟᱭᱚᱢ ᱛᱮᱫᱚ ᱵᱟᱭ ᱥᱤᱵᱤᱞᱟ᱾ ᱦᱚᱸ᱾ ᱟᱨ ᱱᱚᱜᱼᱚᱭ ᱱᱚᱰᱮ ᱦᱚᱸ ᱢᱟᱹᱨᱤᱪ ᱫᱟᱨᱮ ᱜᱮ, ᱱᱚᱜᱼᱚᱭ ᱟᱹᱰᱤ ᱜᱟᱱ ᱢᱟᱹᱨᱤᱪ ᱫᱟᱨᱮ, ᱞᱟᱹᱴᱩ ᱞᱟᱹᱴᱩ, ᱱᱚᱜᱼᱚᱭ ᱜᱩᱴᱤ ᱢᱟᱹᱨᱤᱪ ᱞᱮᱠᱟ᱾ ᱠᱷᱟᱰᱟ ᱟᱲᱟᱜ ᱛᱮ᱾ ᱟᱨ ᱵᱩᱰᱷᱤ ᱟᱭᱳ ᱫᱚ ᱨᱟᱪᱟ ᱠᱚ ᱡᱚᱜ ᱥᱟᱯᱷᱟ ᱵᱟᱲᱟ ᱠᱮᱜᱼᱟᱭ᱾ ᱥᱤᱢ ᱫᱚᱠᱚ ᱪᱟᱞᱟᱣ ᱪᱟᱵᱟᱭᱮᱱᱟ ᱪᱮ ᱟᱞᱮ ᱧᱮᱞᱛᱮ? ᱥᱤᱢ ᱮᱢ ᱚᱠᱟ ᱠᱮᱫ ᱠᱚᱣᱟ? ᱥᱤᱢ ᱮᱢ ᱚᱠᱟ ᱠᱮᱫ ᱠᱚᱣᱟ? ᱵᱟᱠᱚ ᱡᱚᱢ ᱪᱟᱵᱟ᱾ ᱦᱮᱸ? ᱱᱚᱰᱮ ᱮᱨᱟᱫ ᱠᱚ ᱛᱟᱦᱮᱱ, ᱧᱮᱞ ᱞᱟᱜ ᱠᱚᱣᱟᱧ ᱛᱟᱦᱮᱱ, ᱟᱹᱰᱤ ᱜᱟᱱ ᱠᱚ ᱛᱟᱦᱮᱸ ᱠᱟᱱᱟ ᱱᱚᱰᱮ ᱠᱚ ᱡᱚᱡᱚᱢ ᱠᱟᱱ ᱛᱟᱦᱮᱱᱚᱜ᱾ ᱦᱮᱸ? ᱟᱨ ᱞᱟᱹᱴᱩ ᱠᱚᱠᱚ ᱛᱟᱦᱮᱸ ᱞᱮᱱᱟ ᱫᱚ ᱱᱚᱝᱠᱟᱱ ᱠᱚ ᱵᱟᱵᱟ ᱨᱮ᱾ ᱨᱟᱪᱟ ᱨᱮᱦᱚᱸ ᱵᱟᱠᱚ ᱥᱟᱦᱚᱵᱼᱟ᱾ ᱵᱩᱰᱷᱤ ᱟᱭᱳ ᱮᱨᱟᱫ ᱠᱚ ᱛᱟᱦᱮᱱ ᱥᱤᱢ ᱟᱨ ᱵᱟᱭ ᱠᱟᱫ ᱠᱚᱣᱟ ᱱᱤᱛᱚᱝ ᱫᱚ, ᱪᱮ? ᱦᱳᱭ᱾ ᱵᱟᱥᱟ ᱟᱞᱮ ᱦᱤᱱᱟᱹᱝ ᱦᱚᱸ᱾ ᱟᱫᱚ ᱵᱟᱯᱮ ᱵᱟᱥᱟᱜ ᱠᱟᱱ᱾ ᱦᱮᱸ? ᱟᱨ ᱥᱤᱢᱮᱢ ᱵᱟᱭ, ᱥᱤᱢ ᱵᱟᱹᱱᱩᱜ ᱠᱚᱣᱟ? ᱡᱟᱦᱟᱱ ᱠᱚᱜᱮ ᱛᱚ ᱵᱚᱱ ᱧᱟᱢ ᱠᱚᱜᱮ ᱫᱚ ᱱᱟᱦᱟᱜ᱾ ᱛᱚ ᱵᱟᱞᱮ ᱵᱟᱥᱟᱜᱼᱟ ᱛᱚᱵᱮ, ᱦᱳᱭ᱾ ᱟᱨ ᱢᱤᱫ ᱫᱤᱱ ᱞᱮ ᱦᱤᱡᱩᱜᱼᱟ ᱵᱟᱥᱟ ᱫᱚ᱾ ᱵᱟᱥᱟ ᱦᱤᱡᱩᱜ ᱯᱮ᱾ ᱦᱮᱸ᱾ ᱦᱳᱭ, ᱱᱤᱝᱠᱟ ᱜᱮ ᱦᱤᱨᱤ ᱤᱫᱤ ᱜᱚᱫ ᱠᱮᱫ ᱢᱮᱭᱟᱞᱮ, ᱟᱨ ᱱᱟᱜ ᱞᱮ ᱦᱤᱡᱩᱜᱼᱟ ᱥᱚᱨᱦᱟᱭ ᱠᱚᱛᱮ᱾ ᱦᱤᱡᱩᱜ ᱯᱮ, ᱦᱤᱨᱤ ᱤᱫᱤᱧ ᱯᱮ᱾ ᱦᱤᱨᱤ ᱤᱫᱤ ᱢᱮᱭᱟ ᱱᱟᱦᱟᱜ ᱞᱮ᱾ ᱛᱚ, ᱟᱹᱰᱤ ᱫᱤᱱ ᱯᱚᱨᱮ ᱦᱤᱨᱤ ᱵᱚᱱ ᱦᱮᱡ ᱮᱱᱟ, ᱱᱚᱜᱼᱚᱭ ᱢᱤᱫ ᱥᱮᱨᱢᱟ ᱯᱚᱨᱮ, ᱦᱮᱸ? ᱦᱳᱭ, ᱵᱟᱝᱟ ᱯᱮ, ᱟᱯᱮ ᱫᱚ ᱱᱤᱛᱚᱝ ᱯᱮ ᱦᱤᱨᱤᱧ ᱠᱟᱱ ᱜᱮᱭᱟ, ᱵᱟᱝᱟ ᱫᱚ ᱵᱟᱝᱟ᱾ ᱦᱳᱭ, ᱛᱚ ᱚᱱᱟᱜᱤᱧ ᱢᱮᱱᱮᱫᱼᱟ, ᱟᱨᱦᱚᱸ ᱥᱚᱨᱦᱟᱭ ᱨᱮ ᱱᱟᱦᱟᱜ ᱞᱮ ᱦᱤᱡᱩᱜᱼᱟ᱾ ᱦᱤᱡᱩᱜ ᱯᱮ, ᱦᱤᱡᱩᱜ ᱯᱮ ᱜᱚ, ᱦᱤᱡᱩᱜ ᱯᱮ᱾ ᱱᱚᱝᱠᱟ ᱜᱮ ᱱᱟᱯᱟᱭ ᱨᱮᱜᱮ ᱛᱟᱦᱮᱸ ᱠᱚᱜ ᱢᱮ ᱪᱮ᱾ ᱛᱟᱦᱮᱱ ᱜᱮ᱾ ᱦᱳᱭ᱾ ᱢᱤᱫ ᱫᱤᱱ ᱠᱚ ᱱᱚᱝᱠᱟ ᱢᱤᱫ ᱦᱚᱲᱮ ᱢᱤᱛᱟᱹᱧ ᱠᱟᱱᱟ, "ᱮ ᱢᱚᱨ ᱟᱭᱳ, ᱟᱹᱰᱤ ᱯᱩᱭᱥᱟᱹᱧ ᱵᱩᱡᱷᱟᱹᱣ ᱜᱚᱫ ᱠᱟᱜ, ᱟᱹᱰᱤ ᱨᱚᱠᱚᱢ ᱢᱚᱨᱟᱭᱮᱱ ᱫᱚ, ᱮ ᱵᱟᱹᱵᱩ, ᱮ ᱪᱮᱫ ᱤᱧ ᱢᱮᱱᱟ ᱟᱫᱚ?" ᱦᱮᱸ, ᱦᱳᱭ, ᱟᱨ ᱱᱤᱛᱚᱝ ᱛᱤᱱᱟᱹᱜ ᱛᱟᱦᱮᱱᱟ? ᱛᱚ ᱱᱤᱝᱠᱟᱹ ᱜᱮ ᱦᱚᱨᱦᱚ ᱠᱟᱞᱮ ᱢᱮᱥᱮ ᱦᱟᱸᱜ᱾ ᱟᱞᱮ ᱡᱟᱦᱟᱸ ᱛᱤᱥ ᱨᱮᱞᱮ ᱦᱮᱡ ᱜᱚᱫᱚᱜ ᱠᱟᱱᱟ ᱱᱚᱜᱼᱚ ᱱᱚᱝᱠᱟ, ᱱᱚᱰᱮ ᱜᱮ ᱟᱨ ᱵᱩᱰᱤ ᱟᱭᱳ ᱫᱚ ᱫᱩᱣᱟᱹᱨ ᱨᱮᱜᱮ ᱫᱩᱲᱩᱵ ᱠᱚᱜᱼᱟᱭ᱾ ᱱᱚᱰᱮ ᱜᱤᱧ ᱛᱟᱦᱮᱱᱟ, ᱱᱚᱰᱮᱧ ᱛᱟᱦᱮᱱᱟ, ᱯᱤᱸᱰᱟᱹ ᱨᱮᱧ ᱫᱩᱲᱩᱵ ᱠᱚᱜᱼᱟ᱾ ᱫᱩᱲᱩᱵ ᱠᱚᱜᱼᱟ, ᱦᱳᱭ᱾ ᱡᱟᱦᱟᱸᱭ ᱜᱮ ᱯᱮᱲᱟ ᱠᱚ ᱥᱮᱴᱮᱨ, ᱟᱹᱰᱤ ᱡᱳᱨ ᱩᱫᱽᱜᱟᱹᱨ ᱠᱟᱱᱟ, ᱯᱮᱲᱟ ᱠᱚᱠᱚ ᱥᱮᱴᱮᱨ ᱜᱚᱫ ᱮᱱ ᱠᱷᱟᱱ ᱱᱚᱰᱮ ᱠᱷᱚᱱᱟᱜ ᱜᱮ ᱫᱟᱨᱟᱢ ᱜᱚᱫ ᱠᱚᱣᱟᱭ᱾ ᱢᱟᱢᱤ ᱫᱚ ᱛᱚᱵᱮ ᱵᱟᱞᱮ ᱛᱟᱺᱜᱤᱭᱮᱭᱟ, ᱢᱟᱢᱚ ᱛᱤᱠᱤᱱ ᱟᱹᱣᱨᱤ ᱠᱤᱱ ᱦᱤᱡᱩᱜᱼᱟ, ᱛᱤᱱᱟᱹᱜ ᱠᱤᱱ ᱜᱷᱟᱹᱲᱤᱠᱚᱜ ᱠᱟᱱᱟ᱾ ᱟᱨ ᱱᱤᱛᱚᱝ ᱥᱮᱱ ᱞᱮᱱ ᱜᱮᱵᱚᱱ ᱚᱲᱟᱜ ᱛᱮ, ᱥᱮᱴᱮᱨ ᱞᱮᱱ ᱜᱮᱵᱚᱱ᱾ ᱟᱨ ᱨᱤᱢᱤᱞᱮᱜᱼᱟᱭ, ᱥᱤᱛᱩᱝ ᱩᱛᱟᱹᱨ ᱦᱚᱸ ᱵᱟᱝᱟ, ᱨᱤᱢᱤᱞ ᱟᱠᱟᱫᱼᱟᱭ, ᱠᱷᱟᱹᱞᱤ ᱩᱦᱩᱵ ᱜᱮ ᱵᱩᱡᱷᱟᱹᱜ ᱠᱟᱱᱟ᱾ ᱟᱨ ᱜᱟᱹᱰᱤ ᱛᱤᱧ ᱫᱚ ᱥᱴᱟᱨᱴ ᱨᱚᱝ ᱤᱧ ᱫᱚᱦᱚ ᱟᱠᱟᱫᱼᱟ, ᱵᱟᱹᱧ ᱵᱚᱱᱫ ᱟᱠᱟᱫᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱜᱼᱚᱭ ᱱᱚᱝᱠᱟ ᱫᱷᱟᱨᱟ ᱜᱮ ᱛᱟᱵᱚᱱ ᱛᱟᱦᱮᱸ ᱠᱟᱱᱟ᱾ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾